ᱠᱮᱨᱟᱞᱟ ᱡᱟᱦᱟᱸ ᱵᱚᱱ ᱦᱚᱱᱚᱛ ᱨᱮᱱᱟᱜ, ᱢᱤᱫ ᱦᱚᱱᱚᱛ ᱨᱮᱱᱟᱜ ᱠᱤᱡᱟᱦᱟᱢᱵᱚᱞᱟᱢ ᱨᱮ ᱦᱩᱭ ᱞᱮᱱᱟ 25ᱮ ᱰᱤᱥᱮᱢᱵᱚᱨ 2021 ᱧᱤᱫᱟᱹ ᱨᱮ ᱵᱷᱟᱭᱞᱮᱱᱥ ᱜᱷᱚᱴᱚᱱ᱾ ᱚᱱᱟ ᱵᱷᱟᱭᱞᱮᱱᱥ ᱨᱮ ᱯᱩᱞᱤᱥ ᱟᱨ ᱵᱟᱨᱭᱟ ᱜᱟᱹᱰᱤ ᱦᱚᱸᱠᱚ ᱡᱩᱸᱰᱤ ᱞᱮᱫᱟ᱾ ᱚᱱᱟ ᱞᱟᱹᱜᱤᱫ ᱛᱮ ᱵᱟᱦᱨᱮ ᱯᱚᱱᱚᱛ ᱠᱷᱚᱱ ᱪᱟᱞᱟᱣ ᱟᱠᱟᱱ 133 ᱜᱚᱴᱟᱝ ᱢᱚᱡᱽᱫᱩᱨ ᱠᱚ ᱮᱨᱮᱥᱴ ᱟᱠᱟᱫ ᱠᱚᱣᱟ᱾ ᱱᱚᱣᱟ ᱨᱮ ᱵᱟᱰᱟᱭ ᱟᱠᱟᱱᱟ ᱡᱮ ᱡᱷᱟᱲᱠᱷᱚᱸᱰ ᱯᱚᱱᱚᱛ ᱨᱮ 71 ᱜᱚᱴᱟᱝ ᱢᱚᱡᱽᱫᱩᱨ ᱢᱮᱱᱟᱜ ᱠᱚᱣᱟ, ᱡᱟᱦᱟᱸᱭ ᱫᱚ ᱱᱤᱛ ᱦᱚᱸ ᱠᱮᱨᱟᱞᱟ ᱡᱮᱞ ᱨᱮ ᱵᱚᱱᱫ ᱢᱮᱱᱟᱜ ᱠᱚᱣᱟ᱾ ᱱᱩᱠᱩ ᱢᱩᱫᱽᱨᱮ ᱰᱩᱢᱠᱟ ᱦᱚᱱᱚᱛ ᱨᱮᱱ ᱦᱚᱲ ᱢᱚᱬᱮ ᱜᱚᱴᱟᱝ ᱢᱚᱡᱽᱫᱩᱨ ᱦᱚᱸ ᱢᱮᱱᱟᱜ ᱠᱚᱣᱟ᱾ ᱠᱮᱨᱟᱞᱟ ᱮᱨᱱᱟᱠᱩᱞᱚᱢ ᱨᱮᱭᱟᱜ ᱠᱤᱡᱷᱟᱵᱟᱠᱟᱞᱟᱢ ᱨᱮ ᱜᱮᱴᱥ ᱨᱮ ᱦᱩᱭ ᱞᱮᱱ ᱯᱟᱨᱚᱢᱮᱱ ᱥᱮᱨᱢᱟ 25 ᱰᱤᱥᱮᱢᱵᱚᱨ ᱧᱤᱫᱟᱹ ᱦᱤᱞᱳᱜ ᱯᱩᱞᱤᱥ ᱟᱨ ᱚᱸᱰᱮᱱ ᱦᱚᱲ ᱠᱚ ᱛᱟᱞᱟᱛᱮ ᱦᱩᱭ ᱞᱮᱱᱟ ᱵᱷᱟᱭᱞᱮᱱᱥ᱾ ᱱᱚᱣᱟ ᱵᱷᱟᱭᱞᱮᱱᱥ ᱨᱮ ᱚᱸᱰᱮ ᱨᱮᱱ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱦᱚᱲ ᱥᱟᱶ ᱯᱩᱞᱤᱥᱟᱜ ᱱᱮᱭᱟᱣ ᱦᱩᱭ ᱞᱮᱱᱟ᱾ ᱟᱨ ᱚᱱᱟ ᱱᱮᱭᱟᱣ ᱨᱮ ᱯᱩᱞᱤᱥᱟᱜ ᱵᱟᱨᱭᱟ ᱵᱳᱞᱮᱨᱳ ᱦᱚᱸᱠᱚ ᱡᱩᱸᱰᱤ ᱞᱮᱜᱼᱟ᱾ ᱱᱚᱣᱟ ᱵᱷᱟᱭᱞᱮᱱᱥ ᱜᱷᱚᱴᱚᱱ ᱨᱮ 164 ᱜᱚᱴᱟᱝ ᱢᱚᱡᱽᱫᱩᱨ ᱠᱚ ᱮᱨᱮᱥᱴ ᱠᱟᱛᱮ ᱯᱩᱞᱤᱥ ᱡᱮᱞ ᱨᱮᱠᱚ ᱵᱷᱮᱡᱟᱣ ᱟᱠᱟᱫ ᱠᱚᱣᱟ᱾ ᱵᱟᱲᱟᱭ ᱠᱟᱱᱟ, ᱡᱟᱦᱟᱸ ᱠᱚ ᱢᱚᱡᱽᱫᱩᱨ ᱠᱚ ᱮᱨᱮᱥᱴ ᱟᱠᱟᱫ ᱠᱚᱣᱟ, ᱩᱱᱠᱩ 11ᱴᱤ ᱦᱚᱱᱚᱛ ᱨᱮᱱ ᱠᱟᱱᱟ ᱠᱚ᱾ ᱥᱟᱶᱛᱮ ᱵᱟᱲᱟᱭ ᱠᱟᱱᱟ, ᱡᱷᱟᱲᱠᱷᱚᱸᱰ ᱯᱚᱱᱚᱛ ᱨᱮᱱ 71 ᱜᱚᱴᱟᱝ ᱢᱚᱡᱽᱫᱩᱨ ᱢᱮᱱᱟᱜ ᱟᱠᱟᱫ ᱠᱚᱣᱟ ᱟᱨ ᱚᱱᱟ ᱢᱩᱫᱽᱨᱮ ᱫᱩᱢᱠᱟ ᱨᱮᱱ ᱢᱚᱬᱮ ᱜᱚᱴᱮᱡ ᱠᱟᱱᱟ ᱠᱚ᱾ ᱱᱩᱠᱩ ᱡᱟᱦᱟᱸ ᱛᱤᱱᱟᱹᱜ ᱜᱮ ᱢᱚᱡᱽᱫᱩᱨ ᱠᱚ ᱮᱨᱮᱥᱴ ᱟᱠᱟᱫ ᱠᱚᱣᱟ, ᱱᱩᱠᱩ ᱠᱮᱱᱴᱥ ᱨᱮᱭᱟᱜ ᱢᱤᱫ ᱠᱤᱪᱨᱤᱡ ᱯᱷᱮᱠᱴᱨᱤ ᱨᱮᱠᱚ ᱠᱟᱹᱢᱤ ᱠᱟᱱ ᱛᱟᱦᱮᱱᱟ ᱟᱨ 25 ᱰᱤᱥᱮᱢᱵᱚᱨ ᱧᱤᱫᱟᱹ ᱡᱟᱦᱟᱸ ᱠᱨᱤᱥᱢᱟᱥ ᱛᱟᱦᱮᱸ ᱠᱟᱱᱟ, ᱮᱱᱦᱤᱞᱳᱜ ᱱᱚᱣᱟ ᱵᱷᱟᱭᱞᱮᱱᱥ ᱜᱷᱚᱴᱚᱱ ᱦᱩᱭ ᱠᱟᱱ ᱛᱟᱦᱮᱱᱟ᱾ ᱟᱨ ᱱᱚᱣᱟ ᱵᱷᱟᱭᱞᱮᱱᱥ ᱜᱷᱚᱴᱚᱱ ᱦᱩᱭᱮᱱ ᱛᱟᱭᱚᱢ ᱜᱮ ᱩᱱᱠᱩ ᱥᱟᱱᱟᱢ ᱢᱚᱡᱽᱫᱩᱨ ᱠᱚ ᱮᱨᱮᱥᱴ ᱤᱫᱤ ᱟᱠᱟᱫ ᱠᱚᱣᱟ᱾ ᱚᱱᱟ ᱯᱷᱮᱠᱴᱨᱤ ᱨᱮᱱ ᱡᱟᱦᱟᱸᱭ ᱰᱟᱭᱨᱮᱠᱴᱚᱨ ᱠᱟᱱᱟᱭ ᱥᱟᱵᱩ ᱡᱮᱠᱮᱵ, ᱩᱱᱤ ᱯᱩᱞᱤᱥ ᱢᱤᱫ ᱪᱤᱴᱷᱤ ᱥᱟᱠᱟᱢ ᱮ ᱮᱢ ᱟᱠᱟᱫᱮᱭᱟᱭ ᱡᱮ ᱱᱩᱠᱩ ᱡᱟᱦᱟᱸ ᱛᱤᱱᱟᱹᱜ ᱢᱚᱡᱽᱫᱩᱨ ᱠᱚ ᱮᱨᱮᱥᱴ ᱠᱟᱜ ᱠᱚᱣᱟ, ᱱᱩᱠᱩ ᱠᱚ ᱫᱳᱥᱤ ᱵᱟᱝ ᱠᱟᱱᱟ᱾ ᱫᱩᱢᱠᱟ ᱨᱮᱱ ᱡᱟᱦᱟᱸᱭ ᱱᱤᱛ ᱢᱚᱬᱮ ᱜᱚᱴᱟᱝ ᱢᱚᱡᱽᱫᱩᱨ ᱠᱚ ᱮᱨᱮᱥᱴ ᱠᱟᱜ ᱠᱚᱣᱟ ᱠᱮᱨᱟᱞᱟ ᱨᱮ, ᱩᱱᱠᱩ ᱡᱮᱦᱮᱞ ᱠᱷᱚᱱ ᱨᱮᱦᱟᱭ ᱞᱟᱹᱜᱤᱫ ᱛᱮ ᱦᱚᱞᱟ ᱟᱠᱚᱨᱮᱱ ᱜᱷᱟᱨᱚᱸᱡᱽ ᱦᱚᱲ ᱫᱩᱢᱠᱟ ᱰᱤᱥᱤ ᱴᱷᱮᱱ ᱠᱚ ᱧᱟᱯᱟᱢ ᱞᱮᱱᱟ ᱟᱨ ᱪᱤᱴᱷᱤ ᱥᱟᱠᱟᱢ ᱠᱚ ᱮᱢᱟᱣᱟᱫᱮᱭᱟ, ᱡᱟᱛᱮ ᱰᱤᱥᱤ ᱦᱚᱛᱮᱡ ᱛᱮ ᱦᱮᱢᱚᱱᱛ ᱥᱚᱨᱮᱱ ᱩᱱᱠᱩᱣᱟᱜ ᱱᱮᱦᱚᱨ ᱟᱸᱡᱚᱢ ᱢᱟᱭ᱾ ᱱᱚᱰᱮ ᱰᱤᱥᱤ ᱴᱷᱮᱡ ᱠᱷᱚᱡ, ᱰᱤᱥᱤ ᱦᱚᱛᱮᱛᱮ ᱵᱚᱞᱮ ᱢᱩᱠᱷᱭᱚᱢᱚᱱᱛᱨᱤ ᱴᱷᱮᱡ ᱠᱟᱜᱚᱡᱽ ᱮᱢ ᱞᱟᱹᱜᱤᱫ ᱛᱮ᱾ ᱢᱟᱱᱮ ᱪᱮᱫ ᱢᱟᱢᱞᱟ ᱫᱚ ᱪᱮᱫ ᱠᱟᱱᱟ? ᱤᱧ ᱵᱚᱭᱦᱟ ᱛᱟᱞᱟᱭ, ᱩᱱᱤ ᱠᱚ ᱡᱮᱦᱮᱞ ᱠᱟᱫᱮᱭᱟ᱾ ᱚᱠᱟᱨᱮ ᱡᱮᱦᱮᱞ ᱠᱟᱫᱮᱭᱟ ᱠᱚ? ᱠᱮᱨᱟᱞ ᱨᱮ᱾ ᱪᱮᱫ ᱧᱩᱛᱩᱢ ᱠᱟᱱ ᱛᱟᱭᱟ ᱟᱢ ᱵᱚᱭᱦᱟ? ᱯᱨᱚᱫᱤᱯ ᱢᱩᱨᱢᱩ᱾ ᱟᱫᱚ ᱪᱮᱫ ᱢᱟᱝ ᱠᱟᱱᱟ? ᱤᱧ ᱫᱚ ᱢᱟᱝ ᱫᱚ ᱱᱤᱭᱟᱹ ᱛᱤᱧ ᱢᱩᱠᱷᱭᱚᱢᱚᱱᱛᱨᱤ, ᱟᱞᱮ ᱴᱷᱮᱡ ᱪᱮᱫ ᱦᱚᱸ, ᱟᱹᱰᱤ ᱢᱩᱥᱠᱤᱞ ᱜᱮᱭᱟᱞᱮ᱾ ᱤᱧ ᱵᱚᱭᱦᱟ ᱦᱚᱸ ᱠᱟᱹᱢᱤ ᱪᱟᱞᱟᱣ ᱞᱮᱱᱟ ᱟᱨ ᱪᱮᱫ ᱦᱚᱸ ᱵᱟᱹᱱᱩᱜ ᱛᱟᱞᱮᱭᱟ ᱟᱨ ᱩᱱᱤ ᱡᱮᱦᱮᱞ᱾ ᱟᱫᱚ ᱢᱩᱠᱷᱭᱚᱢᱚᱱᱛᱨᱤ ᱴᱷᱮᱱ ᱪᱮᱫ ᱱᱮᱦᱚᱨ ᱢᱮᱱᱟᱜᱼᱟ? ᱩᱱᱤ ᱪᱷᱟᱰᱟᱣ ᱠᱟᱭ᱾ ᱰᱤᱥᱤ ᱠᱟᱨᱭᱟᱞᱚᱭ ᱫᱚ ᱪᱮᱫ ᱞᱟᱹᱜᱤᱫ ᱦᱮᱡ ᱠᱟᱱᱟ ᱯᱮ? ᱱᱚᱰᱮ ᱫᱚᱞᱮ ᱦᱮᱡ ᱟᱠᱟᱱᱟ, ᱵᱚᱞᱮ ᱤᱧ ᱫᱚ ᱡᱳᱲ ᱦᱟᱛ ᱠᱟᱛᱮ ᱤᱧ ᱱᱮᱦᱚᱨᱚᱜ ᱠᱟᱱᱟ ᱰᱤᱥᱤ ᱴᱷᱮᱱ, ᱡᱮᱢᱚᱱ ᱢᱩᱠᱷᱤᱭᱟᱹ ᱴᱷᱮᱡ ᱫᱚ, ᱢᱩᱠᱷᱭᱚᱢᱚᱱᱛᱨᱤ ᱴᱷᱮᱱᱮ ᱰᱟᱞᱟᱣ᱾ ᱟᱨ ᱤᱧ ᱨᱮᱱ ᱜᱤᱫᱽᱨᱟᱹ ᱢᱟᱨᱴᱤᱱ ᱦᱟᱸᱥᱫᱟᱜ ᱫᱚ ᱠᱮᱨᱟᱞ ᱨᱮᱠᱚ ᱡᱮᱦᱮᱞ ᱟᱠᱟᱫᱮᱭᱟ᱾ ᱩᱱᱤ ᱫᱚ ᱠᱟᱹᱢᱤᱭ ᱪᱟᱞᱟᱣ ᱞᱮᱱᱟ, ᱵᱚᱞᱮ ᱡᱟᱹᱯᱤᱫ ᱠᱷᱚᱡ ᱠᱚ ᱤᱫᱤ ᱟᱠᱟᱫᱮᱭᱟ᱾ ᱢᱤᱫ ᱮᱴᱟᱜ ᱦᱚᱲ ᱴᱷᱮᱡ ᱠᱷᱚᱡ ᱱᱚᱣᱟ ᱠᱷᱚᱵᱚᱨᱤᱧ ᱵᱟᱰᱟᱭ ᱟᱠᱟᱫᱟ᱾ ᱟᱫᱚ ᱢᱩᱠᱷᱭᱚᱢᱚᱱᱛᱨᱤ ᱫᱚ ᱚᱸᱰᱮ ᱠᱷᱚᱱᱮ ᱪᱷᱟᱰᱟᱣ ᱟᱹᱜᱩ ᱠᱟᱭ ᱛᱮ, ᱮᱱᱛᱮ ᱤᱧ ᱫᱚ ᱤᱧ ᱢᱚᱛᱚ ᱜᱮᱭᱟ, ᱩᱱᱤ ᱜᱤᱫᱽᱨᱟᱹ ᱦᱚᱸ ᱤᱧ ᱢᱚᱛᱚ ᱜᱮᱛᱤᱧᱟ, ᱟᱡ ᱵᱟᱵᱟ ᱦᱚᱸ ᱵᱟᱹᱱᱩᱭᱟ᱾ ᱟᱨ ᱱᱤᱛᱚᱜ ᱤᱧ ᱫᱚ ᱟᱹᱰᱤ ᱢᱩᱥᱠᱤᱞ ᱨᱮ ᱢᱤᱱᱟᱹᱧᱟ, ᱩᱱᱤ ᱵᱷᱚᱨᱥᱟ ᱤᱧ ᱫᱚ᱾ ᱱᱤᱛᱚᱜ ᱤᱧ ᱴᱷᱮᱡ ᱯᱚᱭᱥᱟ ᱴᱟᱠᱟ ᱦᱚᱸ ᱵᱟᱹᱱᱩᱜᱼᱟ᱾ हम लोग को तो सिर्फ फ़ोन के माध्यम से ही पता चला है। वहाँ जो काम कर रहे हैं अभी और बाकी लोग जो लॉज में है, लड़की लोग भी है या लड़का लोग भी है, तो विशेष हम लोग को लड़की लोग के थ्रू से ही पता चला है कि 25 तारीख रात में वो लोग क्रिसमस के लिए कुछ खाना पीना खा पी करके वो लोग अपना मस्ती कर रहे थे, बॉक्स बाजा बजा करके। और दो बीच में लड़ाई हो गया, ऐसे सुनने में आया कि एक उधर लोकल वाला स्थानीय निवासी और एक प्रवासी मजदूर, दोनों को बीच में लड़ाई हो गया और बाद में पता नहीं क्या हो गया और इन लोग को जेल में डाल दिया गया। तो हम लोग को जैसे पता चला, जिसके लिए हम लोग आवेदन देने आए हैं, मार्टिन हांसदा का, प्रदीप मुर्मू और एक चंदन मरांडी, ये लोग एक ही रूम में रहता है और ये लोग सोया हुआ था। ये लोग को पता भी नहीं था कि रात में क्या हो रहा था। ये लोग सोया हुआ था, सुबह प्रशासन पुलिस आई और उन लोग को उठा के वहाँ से ले गए और जेल में डाल दिए। उन लोग को वहाँ से जेल में डालने के लिए नहीं ले गया था, ये लोग को ऐसे बोल करके ले गया था कि पूछताछ के लिए आप लोग को ले जा रहे हैं। और इसलिए ये लोग बिंदास सोया हुआ था, ये लोग को पता ही नहीं था और ये लोग था ही नहीं, शामिल ही नहीं था, इसलिए ये लोग बिंदास सो रहा था। ᱫᱩᱢᱠᱟ ᱨᱮᱱ ᱡᱟᱦᱟᱸᱭ ᱢᱚᱡᱽᱫᱩᱨ ᱱᱤᱛ ᱠᱮᱨᱟᱞᱟ ᱡᱮᱦᱮᱞ ᱨᱮ ᱢᱮᱱᱟᱜ ᱠᱟᱜ ᱠᱚᱣᱟ, ᱩᱱᱠᱩ ᱡᱟᱛᱮ ᱚᱲᱟᱜ ᱛᱮᱠᱚ ᱨᱩᱣᱟᱹᱲ ᱟᱹᱜᱩ ᱠᱚᱢᱟ ᱦᱮᱢᱚᱱᱛ ᱥᱚᱨᱠᱟᱨ, ᱱᱚᱣᱟ ᱜᱮᱠᱚ ᱟᱨᱫᱟᱥ ᱠᱟᱱᱟ ᱩᱱᱠᱩ ᱨᱮᱱ ᱜᱷᱟᱨᱚᱸᱡᱽ ᱦᱚᱲ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾